ᱥᱟᱱᱛᱟᱞᱤ NET SET, WB TET, P TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱥᱟᱶᱛᱮ ᱛᱮᱦᱮᱧ ᱫᱚᱵᱚᱱ ᱜᱟᱞᱢᱟᱨᱟᱣᱟ, ᱡᱟᱦᱟᱸ ᱵᱚᱱ ᱜᱟᱞᱢᱟᱨᱟᱣᱮᱫ ᱛᱟᱦᱮᱸ ᱠᱟᱱᱟ ᱡᱮ MRS ᱠᱮᱱᱫᱨᱚ ᱵᱤᱨᱫᱟᱹᱜᱟᱲ ᱠᱚᱨᱮᱱ ᱡᱟᱦᱟᱸ ᱢᱟᱪᱮᱫ ᱵᱟᱦᱟᱞ ᱨᱮᱱᱟᱜ ᱵᱤᱱᱤᱰ ᱦᱩᱭ ᱥᱟᱹᱛ ᱟᱠᱟᱱᱟ, ᱚᱱᱟ ᱨᱮᱱᱟᱜ ᱡᱟᱦᱟᱸ ᱠᱚᱥᱪᱮᱱ ᱯᱮᱯᱟᱨ ᱚᱱᱟ ᱵᱚᱱ ᱮᱱᱟᱞᱤᱥᱤᱥ ᱮᱫ ᱛᱟᱦᱮᱸ ᱠᱟᱱᱟ᱾ ᱛᱮᱦᱮᱧ ᱫᱚᱵᱚᱱ ᱜᱟᱞᱢᱟᱨᱟᱣᱟ ᱱᱚᱸᱰᱮ ᱠᱷᱚᱱᱟᱜ 40 ᱠᱷᱚᱱ ᱠᱩᱠᱞᱤ ᱱᱟᱢᱵᱟᱨ᱾ ᱛᱚ ᱱᱚᱸᱰᱮ ᱯᱳᱭᱞᱳ ᱠᱩᱠᱞᱤ ᱡᱟᱦᱟᱸ ᱢᱮᱱᱟᱜ ᱟᱠᱟᱫᱟ, ᱱᱚᱸᱰᱮ ᱪᱮᱫ ᱮ ᱞᱟᱹᱭᱫᱟ ᱡᱮ ᱠᱨᱤᱴᱤᱥᱤᱡᱚᱢ ᱵᱟ poetry is a criticism of life, ᱱᱚᱣᱟ ᱠᱟᱛᱷᱟ ᱫᱚᱭ ᱢᱮᱱ ᱟᱠᱟᱫᱟ ᱥᱮᱠᱥᱯᱤᱭᱟᱨ, ᱣᱟᱨᱰᱥᱣᱟᱨᱛᱷ, ᱦᱮᱸ, ᱴᱚᱞᱥᱴᱚᱭ ᱟᱨ ᱢᱮᱛᱷᱩ ᱟᱨᱱᱚᱞᱰ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱢᱮᱛᱷᱩ ᱟᱨᱱᱚᱞᱰ᱾ ᱱᱚᱣᱟ poetry is a criticism of life, ᱱᱚᱣᱟ ᱠᱟᱛᱷᱟ ᱫᱚᱭ ᱢᱮᱱ ᱟᱠᱟᱫᱟ ᱥᱮ ᱨᱚᱲ ᱟᱠᱟᱫᱟᱭ᱾ ᱱᱚᱣᱟ ᱯᱚᱨᱮ ᱠᱩᱠᱞᱤ ᱢᱮᱱᱟᱜ ᱟᱠᱟᱫᱟ ᱡᱮ ᱠᱟᱛᱷᱟ ᱫᱚ ᱥᱟᱶᱦᱮᱫ ᱨᱮᱱᱟᱜ ᱪᱮᱫ ᱠᱟᱱᱟ? ᱦᱚᱲᱢᱚ ᱠᱟᱱᱟ, ᱡᱤᱣᱤ ᱠᱟᱱᱟ, ᱢᱩᱴᱷᱟᱹᱱ ᱠᱟᱱᱟ ᱟᱨ ᱨᱩᱯ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱡᱮ ᱠᱟᱛᱷᱟ ᱫᱚ ᱥᱟᱶᱦᱮᱫ ᱨᱮᱱᱟᱜ ᱪᱮᱫ? ᱦᱚᱲᱢᱚ ᱠᱟᱱᱟ᱾ ᱛᱚ ᱚᱯᱥᱮᱱ ᱱᱟᱢᱵᱟᱨ ᱚ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱪᱮᱫ ᱞᱮᱱᱟ ᱡᱮ ᱨᱚᱥᱤᱢᱩᱨᱛᱷᱤ ᱚᱱᱚᱬᱦᱮ ᱫᱚᱭ ᱚᱞ ᱟᱠᱟᱫᱟᱭ ᱨᱟᱢᱫᱷᱟᱨᱤ ᱥᱤᱝ ᱫᱤᱱᱟᱠᱚᱨ, ᱟ ᱨᱮ ᱢᱮᱱᱟᱜ ᱟᱠᱟᱫᱟ ᱦᱚᱨᱤᱵᱚᱝᱥᱚ ᱨᱟᱭ ᱵᱚᱪᱪᱚᱱ, ᱤ ᱨᱮ ᱢᱮᱱᱟᱜ ᱟᱠᱟᱫᱟ ᱥᱩᱨᱡᱚᱠᱟᱱᱛᱚ ᱛᱨᱤᱯᱟᱴᱷᱤ ᱱᱤᱨᱟᱞᱟ ᱟᱨ ᱡᱚᱭᱥᱚᱝᱠᱚᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱨᱟᱢᱫᱷᱟᱨᱤ ᱥᱤᱝ ᱫᱤᱱᱟᱠᱚᱨ᱾ ᱨᱚᱥᱢᱤ ᱢᱩᱨᱛᱷᱤ ᱱᱚᱣᱟ ᱚᱱᱚᱬᱦᱮ ᱫᱚ ᱚᱞ ᱟᱠᱟᱫᱟᱭ ᱨᱟᱢᱫᱷᱟᱨᱤ ᱥᱤᱝ ᱫᱤᱱᱟᱠᱚᱨ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱜᱟᱢᱟᱢ ᱨᱮᱭᱟᱜ ᱛᱮᱛᱮᱫ ᱫᱚ ᱛᱤᱱᱟᱹᱜ ᱞᱮᱠᱟᱱᱟᱜ ᱠᱟᱱᱟ? ᱢᱚᱬᱮ ᱞᱮᱠᱟᱱᱟᱜ, ᱛᱩᱨᱩᱭ ᱞᱮᱠᱟᱱᱟᱜ, ᱮᱭᱟᱭ ᱞᱮᱠᱟᱱᱟᱜ ᱟᱨ ᱯᱩᱱ ᱞᱮᱠᱟᱱᱟᱜ᱾ ᱜᱟᱢᱟᱢ ᱨᱮᱱᱟᱜ ᱛᱮᱛᱮᱫ ᱫᱚ ᱦᱩᱭᱩᱜ ᱠᱟᱱᱟ ᱛᱩᱨᱩᱭ ᱞᱮᱠᱟᱱᱟᱜ᱾ ᱚᱯᱥᱮᱱ ᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱜᱟᱢᱟᱢ ᱨᱮᱱᱟᱜ ᱛᱮᱛᱮᱫ ᱫᱚ ᱦᱩᱭᱩᱜ ᱠᱟᱱᱟ ᱛᱩᱨᱩᱭ ᱞᱮᱠᱟᱱᱟᱜ᱾ ᱤᱱᱟᱹ ᱯᱚᱨᱮ ᱵᱚᱱ ᱧᱮᱞᱟ ᱠᱩᱠᱞᱤ ᱱᱟᱢᱵᱟᱨ ᱢᱮᱱᱟᱜ ᱟᱠᱟᱫᱟ, ᱪᱮᱫ ᱞᱮᱫᱟᱭ? ᱥᱟᱶᱦᱮᱫ ᱫᱚ ᱡᱤᱭᱚᱱ ᱨᱮᱱᱟᱜ ᱟᱹᱨᱥᱤ ᱠᱟᱱᱟ, ᱯᱟᱹᱨᱥᱤ ᱨᱮᱭᱟᱜ ᱵᱟᱱᱵᱟᱥᱤ ᱫᱚ ᱵᱟᱝ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱚᱠᱚᱭᱮ ᱢᱮᱱ ᱟᱠᱟᱫᱟ? ᱚᱯᱥᱮᱱ ᱚ ᱨᱮ ᱢᱮᱱᱟᱭ ᱠᱟᱫᱮᱭᱟ ᱱᱟᱨᱟᱭᱚᱱ ᱥᱚᱨᱮᱱ ᱛᱚᱲᱮ ᱥᱩᱛᱟᱹᱢ, ᱟᱨ ᱨᱮ ᱢᱮᱱᱟᱭ ᱠᱟᱫᱮᱭᱟ ᱰᱚᱢᱟᱱ ᱥᱟᱦᱩ ᱥᱩᱢᱤᱨ, ᱤ ᱨᱮ ᱢᱮᱱᱟᱭ ᱠᱟᱫᱮᱭᱟ ᱴᱷᱟᱠᱩᱨ ᱯᱨᱚᱥᱟᱫᱽ ᱠᱤᱥᱠᱩ ᱜᱚᱢᱠᱮ, ᱩ ᱨᱮ ᱵᱟᱞᱠᱤᱥᱳᱨ ᱵᱟᱥᱠᱮ ᱟᱨᱢᱟᱱ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ ᱤ ᱨᱮᱱᱟᱜ ᱦᱩᱭᱩᱜ ᱠᱟᱱᱟ ᱴᱷᱟᱠᱩᱨ ᱯᱨᱚᱥᱟᱫᱽ ᱢᱩᱨᱢᱩ ᱜᱚᱢᱠᱮ ᱱᱚᱣᱟ ᱠᱟᱛᱷᱟ ᱫᱚᱭ ᱢᱮᱱ ᱟᱠᱟᱫᱟ᱾ ᱚᱯᱥᱮᱱ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱦᱮᱲᱮᱢ ᱨᱮᱭᱟᱜ ᱩᱞᱴᱟᱹ ᱥᱟᱵᱟᱫ ᱫᱚ ᱪᱮᱫ? ᱥᱟᱵᱟᱜ, ᱡᱚᱡᱚ, ᱦᱮᱵᱮᱨ ᱟᱨ ᱦᱟᱲᱦᱟᱫ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱦᱟᱲᱦᱟᱫ᱾ ᱦᱮᱸ, ᱛᱚ ᱦᱮᱲᱮᱢ ᱨᱮᱱᱟᱜ ᱩᱞᱴᱟᱹ ᱢᱮᱱ ᱫᱚ ᱦᱩᱭᱩᱜ ᱠᱟᱱᱟ ᱦᱟᱲᱦᱟᱫ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱚᱛ ᱡᱟᱱᱟᱢ ᱵᱷᱟᱭ ᱫᱷᱩᱵᱤ ᱡᱚᱱᱚᱢ ᱜᱳ, ᱦᱮᱸ, ᱢᱟᱱᱩᱥ ᱡᱚᱱᱚᱢ ᱵᱷᱟᱭ ᱢᱤᱪᱷᱟᱨᱮ ᱡᱚᱱᱚᱢ, ᱠᱟᱸᱥᱟ ᱯᱤᱛᱚᱞ ᱵᱷᱟᱭ ᱜᱷᱩᱨᱮ ᱯᱷᱤᱨᱮ ᱡᱚᱱᱚᱢ᱾ ᱱᱚᱣᱟ ᱫᱚ ᱪᱮᱫ ᱥᱮᱨᱮᱧ ᱠᱟᱱᱟ? ᱱᱚᱣᱟ ᱫᱚ ᱪᱮᱫ ᱥᱮᱨᱮᱧ ᱠᱟᱱᱟ? ᱛᱚ ᱱᱚᱰᱮ ᱡᱟᱦᱟᱸ ᱚᱯᱥᱮᱱ ᱠᱚ ᱢᱮᱱᱟᱜ ᱟᱠᱟᱫᱟ, ᱢᱤᱫᱴᱟᱝ ᱫᱚ ᱦᱩᱭᱩᱜ ᱠᱟᱱᱟ ᱵᱟᱦᱟ ᱥᱮᱨᱮᱧ, ᱞᱟᱜᱽᱲᱮ ᱥᱮᱨᱮᱧ, ᱠᱟᱨᱟᱢ ᱥᱮᱨᱮᱧ ᱟᱨ ᱥᱚᱦᱨᱟᱭ ᱥᱮᱨᱮᱧ᱾ ᱛᱚ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱨᱮᱱᱟᱜ ᱦᱩᱭᱩᱜ ᱠᱟᱱᱟ ᱞᱟᱜᱽᱲᱮ ᱥᱮᱨᱮᱧ᱾ ᱦᱮᱸ, ᱚᱛ ᱡᱚᱱᱚᱢ ᱵᱷᱟᱭ ᱫᱷᱩᱵᱤ ᱡᱚᱱᱚᱢ ᱜᱳ, ᱢᱟᱱᱩᱥ ᱡᱚᱱᱚᱢ ᱵᱷᱟᱭ ᱢᱤᱪᱷᱟᱹᱨᱮ ᱡᱚᱱᱚᱢ, ᱠᱟᱸᱥᱟ ᱯᱤᱛᱚᱞ ᱵᱷᱟᱭ ᱜᱷᱩᱨᱮ ᱯᱷᱤᱨᱮ ᱡᱚᱱᱚᱢ᱾ ᱱᱚᱣᱟ ᱫᱚ ᱦᱩᱭᱩᱜ ᱠᱟᱱᱟ ᱞᱟᱜᱽᱲᱮ ᱥᱮᱨᱮᱧ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱯᱚᱨᱮ ᱠᱩᱠᱞᱤ ᱢᱮᱱᱟᱜ ᱟᱠᱟᱫᱟ, ᱪᱮᱫ ᱞᱮᱫᱟᱭ? ᱨᱚᱢᱮᱥ ᱫᱚ ᱱᱟᱦᱟᱜ ᱱᱟᱱᱦᱟ ᱢᱮᱫᱦᱟ ᱵᱟᱹᱦᱩᱭ ᱟᱹᱜᱩ ᱟᱠᱟᱫᱮᱭᱟ᱾ ᱱᱚᱣᱟ ᱟᱹᱭᱟᱹᱛ ᱨᱮ ᱱᱟᱱᱦᱟ ᱥᱟᱵᱟᱫ ᱫᱚ ᱪᱮᱫ ᱠᱟᱱᱟ? ᱨᱚᱢᱮᱥ ᱫᱚ ᱱᱟᱱᱦᱟ ᱢᱮᱫᱦᱟ ᱵᱟᱹᱦᱩᱭ ᱟᱹᱜᱩ ᱟᱠᱟᱫᱮᱭᱟ᱾ ᱱᱚᱣᱟ ᱟᱹᱭᱟᱹᱛ ᱨᱮ ᱱᱟᱱᱦᱟ ᱥᱟᱵᱟᱫ ᱫᱚ ᱪᱮᱫ ᱠᱟᱱᱟ? ᱜᱩᱱ ᱞᱟᱹᱞᱟᱹᱭᱟᱜ ᱜᱩᱱᱩᱱ, ᱟᱨ ᱢᱮᱱᱟᱜ ᱠᱟᱫᱟ ᱢᱩᱴᱷᱟᱹᱱ ᱞᱟᱹᱞᱟᱹᱭᱟᱜ ᱜᱩᱱᱩᱱ, ᱤ ᱨᱮ ᱢᱮᱱᱟᱜ ᱠᱟᱫᱟ ᱦᱟᱞᱚᱛ ᱞᱟᱹᱞᱟᱹᱭᱟᱜ ᱜᱩᱱᱩᱱ, ᱟᱨ ᱩ ᱨᱮ ᱢᱮᱱᱟᱜ ᱠᱟᱫᱟ ᱴᱷᱟᱶ ᱞᱟᱹᱞᱟᱹᱭᱟᱜ ᱜᱩᱱᱩᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱢᱩᱴᱷᱟᱹᱱ, ᱢᱟᱱᱮ ᱚᱯᱥᱮᱱ ᱟᱨ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱢᱩᱴᱷᱟᱹᱱ ᱞᱟᱹᱞᱟᱹᱭᱟᱜ ᱜᱩᱱᱩᱱ᱾ ᱱᱚᱣᱟᱴᱟᱜ ᱚᱯᱥᱮᱱ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱵᱚᱱ ᱧᱮᱞᱟ, ᱚᱸᱰᱮ ᱢᱮᱱᱟᱜ ᱟᱠᱟᱫᱟ ᱟᱠ, ᱠᱷᱚ, ᱚ, ᱜᱷᱚ ᱵᱚᱨᱱᱚ ᱫᱚ ᱚᱠᱟ ᱠᱷᱚᱱ ᱩᱪᱪᱟᱨᱚᱱᱚᱜ ᱠᱟᱱᱟ? ᱱᱚᱣᱟ ᱫᱚ ᱡᱩᱫᱤᱭᱳ ᱡᱟᱦᱟᱸ ᱫᱚᱠᱚ ᱢᱮᱛᱟᱜ ᱠᱟᱱᱟ, ᱟᱨ ᱫᱮᱵᱽᱱᱟᱜᱚᱨᱤ ᱵᱚᱨᱱᱚ ᱚᱠᱠᱷᱚᱨ ᱠᱚ ᱠᱟᱱᱟ᱾ ᱦᱮᱸ, ᱠᱚ ᱠᱷᱚ ᱫᱚ ᱡᱟᱦᱟᱸ ᱫᱚᱠᱚ ᱠᱩᱠᱞᱤ ᱛᱟᱦᱮᱸ ᱠᱟᱱᱟ, ᱛᱚ ᱚᱱᱟ ᱫᱚ ᱚᱠᱟ ᱠᱚ ᱴᱷᱮᱱ ᱠᱷᱚᱱ ᱟᱲᱟᱝᱚᱜ ᱠᱟᱱᱟ? ᱫᱚᱱᱛᱚ, ᱦᱮᱸ, ᱰᱟᱴᱟ ᱛᱟᱹᱨᱤ, ᱛᱟᱹᱞᱩ ᱛᱟᱹᱨᱤ, ᱟᱨ ᱠᱚᱱᱴᱷᱚ ᱛᱟᱹᱨᱤ ᱟᱨ ᱞᱩᱴᱤ ᱛᱟᱹᱨᱤ᱾ ᱱᱚᱣᱟ ᱠᱚ ᱡᱟᱦᱟᱸ ᱚᱠᱠᱷᱚᱨ ᱢᱮᱱᱟᱜᱼᱟ, ᱱᱚᱣᱟ ᱫᱚ ᱚᱠᱟ ᱴᱷᱮᱱ ᱠᱷᱚᱱᱟᱜ ᱩᱪᱪᱟᱨᱚᱱᱚᱜ ᱠᱟᱱᱟ? ᱛᱚ ᱱᱚᱣᱟ ᱫᱚ ᱦᱩᱭᱩᱜ ᱠᱟᱱᱟ ᱤ ᱨᱮᱱᱟᱜ ᱚᱯᱥᱮᱱ ᱦᱩᱭᱩᱜ ᱠᱟᱱᱟ ᱠᱚᱱᱴᱷᱚ᱾ ᱦᱮᱸ, ᱱᱚᱣᱟᱴᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱢᱮᱱᱟᱜ ᱟᱠᱟᱫᱟ, ᱛᱚ ᱢᱮᱱᱟᱜ ᱟᱠᱟᱫᱟ ᱜᱚᱜᱚ ᱵᱟᱵᱟ ᱚᱠᱟ ᱯᱟᱹᱨᱥᱤ ᱛᱮᱠᱤᱱ ᱨᱚᱲᱟ ᱟᱨ ᱜᱤᱫᱽᱨᱟᱹ ᱟᱹᱠᱤᱱ ᱴᱷᱮᱱ ᱠᱷᱚᱱ ᱚᱠᱟ ᱯᱟᱹᱨᱥᱤ ᱪᱮᱫᱟᱭ ᱥᱮ ᱨᱚᱲᱟᱭ, ᱚᱱᱟ ᱫᱚ ᱪᱮᱫ ᱯᱟᱹᱨᱥᱤ ᱠᱚ ᱢᱮᱛᱟᱜᱼᱟ? ᱚᱯᱥᱮᱱ ᱢᱮᱱᱟᱜᱼᱟ ᱥᱟᱱᱛᱟᱞᱤ, ᱜᱚ ᱯᱟᱹᱨᱥᱤ, ᱡᱟᱹᱛ ᱯᱟᱹᱨᱥᱤ ᱥᱮ ᱫᱤᱥᱚᱢ ᱯᱟᱹᱨᱥᱤ᱾ ᱱᱚᱣᱟ ᱨᱮᱱᱟᱜ ᱥᱩᱦᱤ ᱞᱟᱹᱱᱟᱹᱭ ᱥᱮ ᱥᱩᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱨᱮᱱᱟᱜ ᱦᱩᱭᱩᱜ ᱠᱟᱱᱟ ᱜᱚ ᱯᱟᱹᱨᱥᱤ ᱠᱚ ᱢᱮᱛᱟᱜ ᱠᱟᱱᱟ᱾ ᱚᱯᱥᱮᱱ ᱱᱟᱢᱵᱟᱨ ᱟᱨ ᱨᱮᱱᱟᱜ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱠᱩᱠᱞᱤ ᱫᱚ ᱱᱚᱰᱮ ᱢᱮᱱᱟᱜ ᱟᱠᱟᱫᱟ, ᱠᱩᱫᱩᱢ ᱨᱮ ᱠᱩᱲᱤᱫ ᱠᱩᱲᱤᱫ ᱢᱤᱫ ᱠᱩᱴᱤ ᱡᱤᱞ ᱵᱟᱨᱭᱟ ᱦᱟᱴᱟᱜ ᱛᱮᱠᱚ ᱦᱟᱹᱨᱩᱵ ᱟᱠᱟᱫᱮᱭᱟ᱾ ᱱᱚᱣᱟ ᱨᱮᱱᱟᱜ ᱛᱮᱞᱟ ᱪᱮᱫ ᱠᱟᱱᱟ? ᱨᱚᱠᱚᱡ, ᱜᱚᱸᱜᱷᱟ, ᱯᱚᱴᱞᱟ ᱡᱤᱞ ᱟᱨ ᱡᱷᱤᱱᱩᱠ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱢᱮᱱᱫᱚ ᱱᱚᱣᱟ ᱫᱚ ᱦᱩᱭᱩᱜ ᱠᱟᱱᱟ ᱡᱷᱤᱱᱩᱠ᱾ ᱡᱷᱤᱱᱩᱠ ᱦᱩᱭᱩᱜᱼᱟ ᱚᱯᱥᱮᱱ ᱩ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱡᱷᱤᱱᱩᱠ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱨᱚᱴᱮ ᱢᱟᱲᱚᱢ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱫᱟᱜ, ᱦᱮᱸ, ᱥᱤᱥᱤᱨ ᱫᱟᱜ, ᱥᱤᱥᱤᱨ ᱦᱩᱭ ᱠᱚᱜᱼᱟ᱾ ᱥᱤᱥᱤᱨ ᱫᱟᱜ ᱦᱩᱭ ᱠᱚᱜᱼᱟ᱾ ᱛᱟᱨᱯᱚᱨᱮ ᱦᱮᱱᱟᱜᱼᱟ ᱪᱟᱛᱚᱢ ᱟᱨ ᱨᱤᱢᱤᱞ᱾ ᱨᱚᱴᱮ ᱢᱟᱲᱚᱢ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱫᱟᱜ᱾ ᱚᱯᱥᱮᱱ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ᱾ ᱤᱱᱟᱹ ᱯᱚᱨᱮ ᱢᱮᱱᱟᱜ ᱟᱠᱟᱫᱟ ᱠᱩᱠᱞᱤ ᱛᱮ, ᱨᱚᱭᱞᱟ ᱥᱟᱵᱟᱫ ᱨᱮᱭᱟᱜ ᱩᱞᱴᱟᱹ ᱢᱟᱱᱮ ᱫᱚ ᱪᱮᱫ ᱠᱟᱱᱟ? ᱢᱟᱱᱮ ᱫᱚ ᱪᱮᱫ? ᱵᱚᱭᱞᱟ, ᱯᱟᱹᱠᱩ, ᱢᱟᱨᱥᱟᱞ ᱟᱨ ᱜᱷᱟᱭᱞᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱨᱚᱭᱞᱟ ᱥᱟᱵᱟᱫ ᱨᱮᱭᱟᱜ ᱩᱞᱴᱟᱹ ᱢᱟᱱᱮ ᱫᱚ ᱦᱩᱭᱩᱜ ᱠᱟᱱᱟ ᱵᱚᱭᱞᱟ᱾ ᱚᱯᱥᱮᱱ ᱚ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱛᱮᱦᱮᱧ ᱱᱚᱰᱮ ᱜᱟᱯᱟ ᱦᱟᱸᱰᱮ ᱦᱩᱭᱩᱜ ᱠᱟᱱᱟ ᱵᱤᱪᱟᱨ, ᱵᱤᱪᱟᱹᱨ ᱛᱮᱜᱮ ᱵᱩᱡᱷᱟᱹᱜ ᱠᱟᱱᱟ ᱥᱟᱶᱛᱟ ᱨᱮᱭᱟᱜ ᱪᱤᱛᱟᱹᱨ᱾ ᱨᱤᱛᱤ ᱞᱮᱠᱟᱛᱮ ᱱᱚᱣᱟ ᱫᱚ ᱚᱠᱟ ᱪᱷᱟᱸᱫᱟ ᱠᱟᱱᱟ? ᱯᱚᱭᱟᱨ ᱪᱷᱟᱸᱫᱟ, ᱟ ᱨᱮ ᱢᱮᱱᱟᱜ ᱠᱟᱫᱟ ᱢᱤᱥᱨᱚ ᱵᱤᱛᱨᱚ ᱪᱷᱟᱸᱫᱟ, ᱤ ᱨᱮ ᱢᱮᱱᱟᱜ ᱠᱟᱫᱟ ᱠᱚᱞᱟᱵᱤᱛᱨᱚ ᱪᱷᱟᱸᱫᱟ, ᱩ ᱫᱚᱞᱚᱵᱤᱛᱛᱚ ᱪᱷᱟᱸᱫᱟ᱾ ᱱᱚᱣᱟ ᱨᱮᱱᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ᱾ ᱡᱮ ᱱᱚᱣᱟ ᱫᱚ ᱫᱚᱞᱚᱵᱤᱛᱛᱚ ᱪᱷᱟᱸᱫᱟ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱚᱠᱟ ᱫᱚ ᱯᱷᱮᱵᱚᱞ ᱠᱟᱱᱟ? ᱯᱷᱮᱵᱚᱞ᱾ ᱚᱯᱥᱮᱱ ᱚ ᱠᱟᱨᱟᱢ ᱵᱤᱱᱛᱤ, ᱟ ᱦᱚᱲ ᱠᱟᱹᱦᱱᱤ, ᱤ ᱡᱚᱢᱥᱤᱢ ᱵᱤᱱᱛᱤ, ᱩ ᱦᱚᱲ ᱥᱮᱨᱮᱧ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱦᱚᱲ ᱠᱟᱹᱦᱱᱤ᱾ ᱱᱚᱣᱟ ᱫᱚ ᱦᱩᱭᱩᱜ ᱠᱟᱱᱟ ᱯᱷᱮᱵᱮᱞ ᱥᱮ ᱯᱷᱮᱵᱩᱞ ᱡᱟᱦᱟᱸ ᱠᱚ ᱢᱮᱛᱟᱜ ᱠᱟᱱᱟ᱾ ᱤᱱᱟᱹ ᱯᱚᱨ ᱠᱩᱠᱞᱤ ᱢᱮᱱᱟᱜ ᱟᱠᱟᱫᱟ ᱡᱮ ᱦᱚᱭ ᱡᱤᱣᱤ ᱦᱳ ᱦᱟᱥᱟ ᱦᱚᱲᱢᱚ ᱦᱮᱥᱟᱜ ᱥᱟᱠᱟᱢ ᱞᱮᱠᱟ ᱦᱤᱯᱤᱲ ᱦᱤᱯᱤᱲ, ᱥᱟᱹᱨᱩ ᱥᱟᱠᱟᱢ ᱞᱮᱠᱟ ᱡᱤᱣᱤ ᱢᱟ ᱴᱚᱞᱚᱢᱚᱞᱚ᱾ ᱱᱚᱣᱟ ᱥᱮᱛᱟᱜ ᱥᱤᱥᱤᱨ ᱵᱟᱝ ᱛᱟᱦᱮᱱᱟ᱾ ᱱᱚᱣᱟ ᱫᱚ ᱚᱠᱟ ᱨᱟᱥᱟ ᱠᱟᱱᱟ? ᱱᱚᱰᱮ ᱡᱟᱦᱟᱸ ᱚᱯᱥᱮᱱ ᱢᱮᱱᱟᱜ ᱟᱠᱟᱫᱟ ᱨᱟᱥᱟ ᱠᱚ ᱢᱩᱫᱽᱨᱮ, ᱪᱮᱫ ᱢᱮᱱᱟᱜ ᱟᱠᱟᱫᱟ? ᱦᱟᱦᱟᱲᱟᱜ ᱨᱟᱥᱟ, ᱦᱤᱨᱠᱟᱹ ᱨᱟᱥᱟ, ᱵᱚᱛᱚᱨ ᱨᱟᱥᱟ ᱟᱨ ᱠᱟᱹᱦᱤᱥ ᱨᱟᱥᱟ᱾ ᱱᱚᱣᱟ ᱨᱮᱱᱟᱜ ᱡᱟᱦᱟᱸ ᱥᱚᱴᱷᱤᱠ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱠᱟᱱᱟ ᱵᱚᱛᱚᱨ ᱨᱟᱥᱟ᱾ ᱵᱚᱛᱚᱨ ᱨᱟᱥᱟ᱾ ᱤᱱᱟᱹ ᱯᱚᱨᱮ ᱦᱩᱭᱩᱜ ᱠᱟᱱᱟ ᱠᱩᱠᱞᱤ ᱢᱮᱱᱟᱜ ᱟᱠᱟᱫᱟ, ᱪᱮᱫ ᱮ ᱞᱟᱹᱭᱫᱟ? ᱪᱮ ᱜᱟᱰᱟ ᱱᱟᱲᱮ ᱱᱟᱲᱮ ᱛᱮ ᱛᱤᱨᱭᱳ ᱵᱚᱫᱚᱱ ᱠᱟᱨ ᱱᱟᱞᱚᱢ ᱚᱨᱚᱝ᱾ ᱚᱠᱟ ᱟᱵᱷᱚᱨᱚᱱ ᱠᱟᱱᱟ? ᱜᱟᱰᱟ ᱱᱟᱲᱮ ᱱᱟᱲᱮ ᱛᱮ ᱛᱤᱨᱭᱳ ᱵᱚᱫᱚᱱ ᱠᱟᱨ ᱟᱞᱚᱢ ᱚᱨᱚᱝ᱾ ᱚᱠᱟ ᱟᱵᱷᱚᱨᱚᱱ ᱠᱟᱱᱟ? ᱨᱩᱯᱚᱠ ᱟᱵᱷᱚᱨᱚᱱ, ᱥᱞᱮᱥ ᱟᱵᱷᱚᱨᱚᱱ, ᱚᱱᱩᱯᱨᱟᱥ ᱟᱵᱷᱚᱨᱚᱱ ᱟᱨ ᱚᱛᱤᱥᱚᱭᱚᱠᱛᱤ ᱟᱵᱷᱚᱨᱚᱱ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ, ᱢᱮᱱᱫᱚ ᱚᱱᱩᱯᱨᱟᱥ ᱟᱵᱷᱚᱨᱚᱱ ᱠᱟᱱᱟ᱾ ᱦᱮᱸ᱾ ᱤᱱᱟᱹ ᱯᱚᱨᱮ ᱢᱮᱱᱟᱜ ᱟᱠᱟᱫᱟ ᱠᱩᱠᱞᱤ ᱱᱟᱢᱵᱟᱨ, ᱠᱩᱠᱞᱤ ᱢᱮᱱᱟᱜ ᱟᱠᱟᱫᱟ ᱱᱚᱰᱮ ᱪᱮᱫ ᱞᱟᱹᱭᱫᱟᱭ? ᱱᱟᱞᱚ ᱢᱟᱭᱨᱤᱢ ᱨᱟᱜᱟ ᱥᱮ ᱱᱟᱞᱚ ᱢᱟᱭᱨᱤᱢ ᱦᱚᱢᱚᱨᱟ, ᱵᱤᱞᱤ ᱦᱳᱲᱳ ᱪᱮᱛᱟᱱ ᱛᱮᱞᱟᱝ ᱱᱚᱫᱚᱜ ᱪᱟᱞᱟᱜᱼᱟ᱾ ᱱᱚᱣᱟ ᱫᱚ ᱪᱮᱫ ᱥᱮᱨᱮᱧ ᱠᱟᱱᱟ? ᱵᱟ ᱪᱮᱫ ᱥᱮᱨᱮᱧ ᱫᱚ ᱵᱟᱝ ᱠᱟᱱᱟ, ᱪᱮᱫ ᱨᱟᱥᱟ ᱠᱟᱱᱟ? ᱦᱮᱸ, ᱪᱮᱫ ᱨᱟᱥᱟ ᱠᱟᱱᱟ? ᱱᱚᱰᱮ ᱫᱚ ᱦᱩᱭᱩᱜ ᱠᱟᱱᱟ ᱫᱩᱞᱟᱹᱲ ᱨᱟᱥᱟ, ᱵᱤᱨ ᱵᱟᱱᱴᱟ ᱨᱟᱥᱟ, ᱜᱩᱱ ᱢᱟᱱᱟᱣ ᱨᱟᱥᱟ ᱟᱨ ᱨᱟᱹᱜᱤ ᱨᱟᱥᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ, ᱢᱮᱱᱫᱚ ᱱᱚᱣᱟ ᱫᱚ ᱫᱩᱞᱟᱹᱲ ᱨᱟᱥᱟ ᱠᱟᱱᱟ᱾ ᱦᱮᱸ, ᱱᱚᱣᱟ ᱚᱯᱥᱮᱱ ᱚ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ, ᱡᱚᱱᱤ ᱥᱤᱠᱟᱨ ᱫᱚ ᱚᱠᱚᱭ ᱡᱟᱹᱛᱤ ᱠᱚᱣᱟᱜ ᱢᱮᱱᱟᱜ ᱟᱠᱟᱫᱟ? ᱢᱩᱱᱰᱟᱹ ᱡᱟᱹᱛᱤ ᱠᱚᱣᱟᱜ, ᱦᱳ ᱡᱟᱹᱛᱤ ᱠᱚᱣᱟᱜ, ᱳᱨᱟᱯ ᱡᱟᱹᱛᱤ ᱠᱚᱣᱟᱜ ᱟᱨ ᱥᱟᱱᱛᱟᱞ ᱡᱟᱹᱛᱤ ᱠᱚᱣᱟᱜ᱾ ᱛᱚ ᱡᱚᱱᱤ ᱥᱤᱠᱟᱨ ᱫᱚ ᱚᱠᱚᱭ ᱡᱟᱹᱛᱤ ᱠᱚᱣᱟᱜ ᱢᱩᱫᱽᱨᱮ ᱧᱮᱞ ᱧᱟᱢᱚᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱫᱚ ᱳᱨᱟᱯ ᱡᱟᱹᱛᱤ ᱠᱚᱣᱟᱜ ᱱᱚᱣᱟ ᱡᱚᱱᱤ ᱥᱤᱠᱟᱨ ᱫᱚ ᱢᱮᱱᱟᱜ ᱛᱟᱠᱚᱣᱟ᱾ ᱤᱱᱟᱹ ᱯᱚᱨᱮ ᱢᱮᱱᱟᱜ ᱟᱠᱟᱫᱟ ᱠᱩᱠᱞᱤ ᱱᱟᱢᱵᱟᱨ, ᱥᱚᱨᱮᱱ ᱯᱟᱹᱨᱤᱥ ᱠᱚᱣᱟᱜ ᱜᱟᱲ ᱫᱚ ᱪᱮᱫ ᱛᱟᱦᱮᱸ ᱠᱟᱱᱟ? ᱪᱟᱢᱯᱟ ᱜᱟᱲ, ᱪᱟᱹᱭ ᱜᱟᱲ, ᱵᱟᱫᱩᱞᱤ ᱜᱟᱲ ᱟᱨ ᱠᱚᱭᱰᱟ ᱜᱟᱲ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱨᱮᱱᱟᱜ ᱠᱟᱱᱟ ᱪᱟᱭ ᱜᱟᱲ᱾ ᱤᱱᱟᱹ ᱯᱚᱨᱮ ᱠᱩᱠᱞᱤ ᱵᱚᱱ ᱧᱮᱞᱟ, ᱱᱚᱰᱮ ᱢᱮᱱᱟᱜ ᱟᱠᱟᱫᱟ ᱡᱮ ᱳᱨᱟᱯ ᱡᱟᱹᱛᱤ ᱨᱮᱱ ᱯᱨᱚᱫᱷᱟᱱ ᱫᱚ ᱪᱤᱞᱤ ᱠᱚ ᱢᱮᱛᱟᱭᱟ? ᱦᱮᱸ, ᱯᱨᱚᱫᱷᱟᱱ, ᱟᱨ ᱨᱮ ᱢᱮᱱᱟᱜ ᱟᱠᱟᱫᱟ ᱢᱟᱹᱡᱷᱤ, ᱤ ᱨᱮ ᱢᱮᱱᱟᱜ ᱟᱠᱟᱫᱟ ᱯᱟᱲᱦᱟ, ᱟᱨ ᱩ ᱨᱮ ᱢᱮᱱᱟᱜ ᱟᱠᱟᱫᱟ ᱫᱤᱨᱦᱤ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱫᱚ ᱯᱟᱲᱦᱟ᱾ ᱚᱯᱥᱮᱱ ᱱᱟᱢᱵᱟᱨ ᱤ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱳᱨᱟᱯ ᱡᱟᱹᱛᱤ ᱨᱮᱱ, ᱦᱮᱸ, ᱳᱨᱟᱯ ᱡᱟᱹᱛᱤ ᱨᱮᱱ ᱪᱮᱞᱮ ᱯᱨᱚᱫᱷᱟᱱ, ᱡᱮ ᱢᱩᱲᱩᱫ ᱡᱟᱦᱟᱸᱭ ᱠᱟᱱᱟ, ᱩᱱᱤ ᱪᱤᱞᱤ ᱠᱚ ᱢᱮᱛᱟᱭᱟ? ᱯᱟᱲᱦᱟ᱾ ᱦᱮᱸ, ᱯᱟᱲᱦᱟ ᱠᱚ ᱢᱮᱛᱟᱭᱟ᱾ ᱛᱚ ᱱᱚᱣᱟ ᱛᱟᱦᱮᱸ ᱠᱟᱱᱟ ᱛᱮᱦᱮᱧ ᱡᱟᱦᱟᱸ ᱴᱚᱯ 20 ᱠᱚᱥᱪᱮᱱ ᱠᱚᱥᱪᱮᱱ ᱨᱮᱱᱟᱜ ᱡᱟᱦᱟᱸ ᱮᱱᱟᱞᱤᱥᱤᱥ, ᱚᱱᱟ ᱫᱚ ᱛᱮᱦᱮᱧ ᱮᱱᱟᱞᱤᱥᱤᱥ ᱦᱩᱭᱱᱟ᱾ ᱛᱚ ᱤᱱᱟᱹ ᱯᱚᱨᱮ ᱫᱚ ᱟᱨᱚ ᱴᱚᱯ 20 ᱠᱚᱥᱪᱮᱱ ᱨᱮᱱᱟᱜ ᱡᱟᱦᱟᱸ ᱠᱩᱠᱞᱤ ᱛᱮᱞᱟ ᱵᱚᱱ ᱮᱱᱟᱞᱤᱥᱤᱥᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱚᱜ ᱠᱟᱱᱟ᱾